ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱟᱵᱚ ᱡᱟᱦᱟᱸ ᱞᱮᱠᱟ ᱞᱩᱜᱩ ᱵᱩᱨᱩ ᱤᱫᱤ ᱠᱟᱛᱮ ᱜᱟᱞᱢᱟᱨᱟᱣ ᱵᱚᱱ ᱮᱛᱚᱦᱚᱵ ᱟᱠᱟᱫᱟ, ᱞᱩᱜᱩ ᱵᱩᱨᱩ ᱨᱮᱱᱟᱜ ᱡᱟᱦᱟᱸ ᱵᱚᱸᱜᱟ ᱵᱩᱨᱩ, ᱚᱱᱟ ᱢᱩᱪᱟᱹᱫ ᱟᱠᱟᱱ ᱨᱮᱦᱚᱸ ᱞᱩᱜᱩ ᱵᱩᱨᱩ ᱨᱮᱱᱟᱜ ᱟᱭᱢᱟ ᱜᱟᱱ ᱱᱚᱝᱠᱟᱱᱟᱜ ᱠᱟᱛᱷᱟ ᱢᱮᱱᱟᱜ ᱟᱠᱟᱫᱟ, ᱡᱟᱦᱟᱸ ᱵᱟᱲᱟᱭ ᱮᱠᱟᱞ ᱞᱟᱹᱠᱛᱤᱭᱟᱱᱟ, ᱵᱟᱲᱟᱭ ᱫᱚᱨᱠᱟᱨ ᱠᱟᱱᱟ᱾ ᱱᱚᱣᱟ ᱠᱚ ᱤᱫᱤ ᱠᱟᱛᱮ ᱪᱚᱨᱪᱟᱣ ᱥᱮ ᱜᱟᱞᱢᱟᱨᱟᱣ ᱞᱟᱹᱠᱛᱤ ᱠᱟᱱᱟ᱾ ᱛᱮᱦᱮᱧ ᱟᱵᱚ ᱥᱟᱶᱛᱮ ᱢᱮᱱᱟᱜ ᱟᱠᱟᱫᱮᱭᱟ ᱥᱤᱛᱩᱞᱟᱞ ᱜᱚᱢᱠᱮ, ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟ ᱟᱵᱚ ᱱᱚᱣᱟ ᱠᱚ ᱵᱟᱵᱚᱛ ᱛᱮᱜᱮ᱾ ᱥᱤᱛᱩᱞᱟᱞ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ᱾ ᱥᱟᱶᱛᱮ ᱡᱟᱦᱟᱸ ᱛᱤᱱᱟᱹᱜ SNB live ᱧᱮᱧᱮᱞᱤᱭᱟᱹ ᱠᱚ, ᱥᱟᱱᱟᱢ ᱠᱚᱴᱷᱮᱡ ᱜᱮ ᱡᱚᱦᱟᱨ᱾ ᱮᱠᱟᱞ ᱥᱤᱛᱩᱞᱟᱞ ᱜᱚᱢᱠᱮ, ᱮᱱᱠᱷᱟᱱ ᱡᱟᱦᱟᱸ ᱞᱮᱠᱟ ᱞᱩᱜᱩ ᱵᱩᱨᱩ ᱢᱩᱪᱟᱹᱫ ᱮᱱᱟ, ᱡᱟᱦᱟᱸ ᱵᱚᱸᱜᱟ ᱵᱩᱨᱩ, ᱮᱱᱛᱮ ᱨᱮᱦᱚᱸ ᱟᱹᱰᱤ ᱦᱚᱲ ᱜᱮ ᱱᱚᱣᱟ ᱠᱚ ᱤᱫᱤ ᱠᱟᱛᱮ ᱟᱭᱢᱟ ᱜᱟᱱ ᱜᱤᱛᱟᱹᱜ ᱛᱟᱦᱮᱸ ᱫᱚᱦᱚ ᱟᱠᱟᱱ ᱛᱟᱠᱚᱣᱟ, ᱠᱩᱠᱞᱤ ᱛᱮᱭᱟᱜ ᱠᱚ ᱥᱮ ᱛᱮᱞᱟ ᱠᱚ ᱟᱸᱡᱚᱢ ᱠᱟᱛᱮ ᱨᱮᱦᱚᱸ᱾ ᱪᱮᱫ ᱮᱢ ᱞᱟᱹᱭᱟ ᱱᱚᱣᱟ ᱞᱩᱜᱩ ᱵᱩᱨᱩ ᱤᱫᱤ ᱠᱟᱛᱮ, ᱮᱛᱚᱦᱚᱵ ᱨᱮ ᱪᱮᱫ ᱮᱢ ᱞᱟᱹᱭᱟ? ᱟᱥᱚᱞ ᱨᱮ ᱡᱟᱦᱟᱸ ᱟᱵᱚ ᱢᱟᱭᱛᱷᱚᱱᱤ ᱨᱮ ᱥᱮ ᱟᱵᱚ ᱵᱤᱱᱛᱤ ᱵᱟᱠᱷᱮᱲ ᱨᱮᱵᱚᱱ ᱧᱟᱢᱟ ᱞᱩᱜᱩᱵᱩᱨᱩ ᱜᱷᱟᱱᱴᱟ ᱵᱟᱲᱤ, ᱞᱩᱜᱩ ᱞᱩᱢᱟᱹᱝ, ᱟᱨᱦᱚᱸ ᱱᱚᱝᱠᱟᱱᱟᱜ ᱵᱟᱦᱟ ᱵᱟᱸᱫᱮᱞᱟ, ᱟᱨ ᱱᱚᱜᱼᱚ ᱱᱚᱝᱠᱟᱱ ᱠᱟᱛᱷᱟ ᱠᱚ ᱡᱟᱦᱟᱸ ᱠᱚ ᱟᱵᱚ ᱵᱚᱱ ᱧᱟᱢ, ᱢᱟᱱᱮ ᱵᱤᱱᱛᱤ ᱵᱟᱠᱷᱮᱲ ᱨᱮ, ᱚᱱᱟ ᱫᱚ ᱵᱟᱥᱛᱚᱵ ᱨᱮᱫᱚ ᱵᱟᱹᱱᱩᱜᱼᱟ᱾ ᱟᱫᱚ ᱛᱟᱦᱞᱮ ᱢᱮᱱᱠᱷᱟᱱ ᱞᱩᱜᱩᱵᱩᱨᱩ ᱜᱷᱟᱱᱴᱟ ᱵᱟᱲᱤ ᱛᱟᱦᱞᱮ ᱡᱷᱟᱲᱠᱷᱚᱸᱰ ᱨᱮᱭᱟᱜ ᱞᱟᱞᱯᱟᱹᱱᱤᱭᱟᱹ ᱨᱮᱭᱟᱜ ᱱᱚᱣᱟ ᱠᱚ ᱢᱮᱛᱟᱜ ᱠᱟᱱ ᱫᱚ ᱟᱨ ᱚᱸᱰᱮ ᱠᱚ ᱵᱚᱸᱜᱟ ᱵᱩᱨᱩᱜ ᱠᱟᱱ ᱫᱚ, ᱱᱚᱣᱟ ᱯᱨᱚᱥᱱᱚ ᱫᱚ ᱥᱟᱵᱷᱟᱵᱤᱠ ᱵᱷᱟᱵ ᱛᱮᱜᱮ ᱨᱟᱠᱟᱵᱼᱟ᱾ ᱟᱫᱚ ᱚᱱᱟ ᱫᱚ ᱱᱟᱦᱟᱜ ᱠᱷᱟᱱ ᱯᱚᱨᱮᱧ ᱞᱟᱹᱭᱟᱢᱟ, ᱛᱟᱭᱚᱢ ᱛᱮ᱾ ᱚᱱᱟ ᱞᱟᱞᱯᱟᱹᱱᱤᱭᱟᱹ ᱨᱮᱭᱟᱜ ᱞᱩᱜᱩᱵᱩᱨᱩ ᱜᱷᱟᱱᱴᱟ ᱵᱟᱲᱤ ᱨᱮᱭᱟᱜ ᱤᱛᱤᱦᱟᱥ ᱫᱚ ᱯᱚᱨᱮᱧ ᱞᱟᱹᱭᱟᱢᱟ᱾ ᱠᱟᱛᱷᱟ ᱫᱚ ᱱᱚᱣᱟ ᱦᱩᱭᱩᱜ ᱠᱟᱱᱟ, ᱢᱟᱭᱛᱷᱳᱞᱚᱡᱤ ᱞᱮᱠᱟᱛᱮ ᱡᱟᱦᱟᱸ ᱞᱩᱜᱩᱵᱩᱨᱩ ᱜᱷᱟᱱᱴᱟ ᱵᱟᱲᱤ, ᱱᱚᱣᱟ ᱫᱚ ᱞᱟᱦᱟ ᱨᱮᱜᱤᱧ ᱞᱟᱹᱭ ᱠᱟᱫᱟ, ᱵᱟᱥᱛᱚᱵ ᱨᱮᱫᱚ ᱵᱟᱹᱱᱩᱜᱼᱟ᱾ ᱱᱚᱣᱟ ᱫᱚ ᱢᱤᱫᱴᱤᱡ ᱫᱷᱟᱨᱚᱱᱟ ᱠᱟᱱᱟ᱾ ᱪᱮᱫ ᱞᱮᱠᱟ? ᱢᱤᱫᱴᱤᱡ ᱥᱮᱨᱮᱧ ᱡᱩᱫᱤ ᱵᱚᱱ ᱟᱵᱚ ᱵᱟᱦᱟ ᱥᱮᱨᱮᱧ ᱨᱮᱭᱟᱜ ᱢᱟᱱᱮ ᱵᱚᱱ ᱯᱟᱸᱡᱟᱭᱟ, ᱛᱟᱦᱚᱞᱮ ᱠᱷᱟᱡ ᱜᱮ ᱱᱚᱣᱟ ᱠᱚ ᱠᱟᱛᱷᱟ ᱫᱚᱵᱚᱱ ᱵᱩᱡᱟ᱾ ᱚᱠᱟ ᱞᱮᱠᱟ? ᱡᱮ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱜᱷᱟᱱᱴᱟ ᱵᱟᱲᱤ ᱞᱟᱣᱲᱤᱭᱟ ᱫᱚ ᱦᱳ, ᱪᱮᱛᱮ ᱛᱮ ᱴᱩᱰᱟᱹᱝᱟ ᱦᱳ, ᱪᱮᱛᱮ ᱛᱮ ᱜᱮᱢᱮᱧ᱾ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱛᱤᱨᱭᱳ ᱛᱮᱭ ᱴᱩᱰᱟᱹᱝᱟ, ᱛᱚᱲᱮ ᱛᱮᱭ ᱜᱮᱢᱮᱧ᱾ ᱟᱪᱪᱷᱟ, ᱟᱸᱡᱚᱢ ᱴᱷᱤᱠᱚᱜ ᱠᱟᱱᱟ? ᱮᱠᱟᱞ ᱥᱤᱛᱩᱞᱟᱞ ᱜᱚᱢᱠᱮ, ᱟᱸᱡᱚᱢ ᱴᱷᱟᱹᱣᱠᱟᱹᱜ ᱠᱟᱱᱟ᱾ ᱟᱪᱪᱷᱟ, ᱠᱟᱛᱷᱟ ᱫᱚ ᱦᱩᱭᱱᱟ ᱱᱚᱜᱼᱚ ᱱᱚᱣᱟ᱾ ᱟᱫᱚ ᱛᱟᱦᱚᱞᱮ ᱱᱚᱰᱮ ᱫᱚ ᱢᱤᱫᱴᱤᱡ ᱥᱟᱫᱷᱩ ᱟᱠᱷᱲᱟ ᱨᱮ ᱥᱮᱱ ᱠᱟᱛᱮᱫ, ᱵᱟᱣᱩᱞ ᱥᱟᱫᱷᱩᱣᱟᱜ ᱟᱠᱷᱲᱟ ᱨᱮ ᱥᱮᱱ ᱠᱟᱛᱮᱫ ᱱᱚᱝᱠᱟᱱ ᱢᱤᱫᱴᱤᱡ ᱠᱟᱛᱷᱟᱧ ᱟᱸᱡᱚᱢ ᱞᱮᱫᱼᱟ᱾ ᱞᱟᱹᱭ ᱞᱮᱫᱟᱭ ᱢᱤᱫᱴᱤᱡ ᱵᱟᱣᱩᱞ ᱡᱮ ᱱᱚᱣᱟ ᱦᱚᱲᱢᱚ ᱨᱮ ᱡᱟᱦᱟᱸ ᱵᱟᱹᱱᱩᱜᱼᱟ, ᱚᱱᱟ ᱫᱚ ᱱᱚᱣᱟ ᱫᱷᱟᱹᱨᱛᱤ ᱨᱮᱜᱮ ᱵᱟᱹᱱᱩᱜᱼᱟ᱾ ᱩᱱᱤᱭᱟᱜ ᱚᱱᱟ ᱠᱟᱛᱷᱟ ᱥᱟᱵ ᱠᱟᱛᱮᱫ ᱜᱮ ᱟᱨ ᱚᱱᱟ ᱥᱮᱨᱮᱧ ᱨᱮᱭᱟᱜ ᱢᱟᱱᱮ ᱞᱟᱹᱭ ᱠᱟᱛᱮᱫ ᱜᱮ ᱱᱚᱣᱟ ᱢᱟᱭᱛᱷᱳᱞᱚᱡᱤ ᱨᱮᱭᱟᱜ ᱞᱩᱜᱩᱵᱩᱨᱩ ᱜᱷᱟᱱᱴᱟ ᱵᱟᱲᱤ ᱪᱮᱫ ᱠᱟᱱᱟ, ᱱᱚᱣᱟ ᱠᱟᱛᱷᱟᱧ ᱞᱟᱹᱭ ᱞᱟᱹᱜᱤᱫᱚᱜ ᱠᱟᱱᱟ᱾ ᱠᱟᱛᱷᱟ ᱫᱚ ᱦᱩᱭᱱᱟ, ᱚᱱᱟ ᱞᱩᱜᱩᱵᱩᱨᱩ ᱨᱩᱯᱤ ᱫᱚ ᱱᱚᱣᱟ ᱢᱟᱱᱣᱟ ᱦᱚᱲᱢᱚ ᱠᱟᱱ ᱜᱮᱭᱟ᱾ ᱟᱨ ᱱᱚᱣᱟ ᱦᱚᱲᱢᱚ ᱨᱮ ᱡᱟᱦᱟᱸ ᱛᱚᱲᱮᱜᱚᱲ ᱥᱩᱛᱟᱹᱢ ᱡᱟᱦᱟᱸ ᱠᱚ ᱢᱮᱛᱟᱜ ᱠᱟᱱ ᱵᱚᱱ, ᱚᱱᱮ ᱚᱱᱟ ᱛᱚᱲᱮᱜᱚᱲ ᱥᱩᱛᱟᱹᱢ ᱫᱚ ᱟᱵᱚ ᱦᱚᱲᱢᱚ ᱵᱷᱤᱛᱨᱤ ᱨᱮᱭᱟᱜ ᱡᱟᱦᱟᱸ ᱥᱤᱨᱟᱹ, ᱩᱯᱚᱥᱤᱨᱟᱹ, ᱫᱷᱚᱢᱚᱱᱤ ᱠᱚ ᱢᱮᱱᱟᱜᱼᱟ, ᱱᱚᱣᱟ ᱠᱚ ᱠᱟᱱᱟ, ᱡᱟᱦᱟᱸ ᱛᱮᱫᱚ ᱢᱟᱭᱟᱝ ᱪᱚᱞᱟᱪᱚᱞᱚᱜ ᱠᱟᱱᱟ᱾ ᱟᱨ ᱛᱟᱦᱞᱮ ᱚᱸᱰᱮ ᱨᱮᱱ ᱞᱩᱜᱩ ᱞᱩᱢᱟᱹᱝ ᱫᱚ ᱚᱠᱚᱭ ᱠᱟᱱᱟᱭ? ᱞᱩᱜᱩ ᱞᱩᱢᱟᱹᱝ ᱠᱟᱛᱷᱟ ᱠᱚ ᱢᱮᱱ ᱠᱟᱣᱫᱟ, ᱛᱟᱦᱞᱮ ᱞᱩᱜᱩ ᱞᱩᱢᱟᱹᱝ ᱫᱚ ᱚᱠᱚᱭ ᱠᱟᱱᱟᱭ? ᱢᱟᱱᱣᱟᱣᱟᱜ ᱵᱷᱤᱛᱨᱤ ᱨᱮ ᱡᱟᱦᱟᱸᱭ ᱡᱤᱣᱤ ᱢᱮᱱᱟᱭ ᱫᱚ, ᱩᱱᱤ ᱜᱮ ᱠᱟᱱᱟᱭ ᱞᱩᱜᱩ ᱞᱩᱢᱟᱹᱝ᱾ ᱩᱱᱤ ᱞᱩᱜᱩ ᱞᱩᱢᱟᱹᱝ ᱪᱮᱛᱮ ᱛᱮᱭ ᱜᱮᱢᱮᱧ ᱠᱟᱱᱟ? ᱛᱤᱨᱭᱳ ᱛᱮ, ᱛᱤᱨᱭᱳ ᱛᱮᱭ ᱴᱩᱸᱰᱟᱹᱝ ᱠᱟᱱᱟ᱾ ᱢᱟᱱᱮ ᱱᱚᱣᱟ ᱦᱚᱲᱢᱚ ᱜᱮ ᱢᱤᱫᱴᱤᱡ ᱛᱤᱨᱭᱳ ᱦᱚᱸ ᱠᱟᱱᱟ, ᱛᱤᱨᱭᱳ ᱥᱚᱸᱜᱮ ᱠᱚ ᱛᱩᱞᱟᱹ ᱡᱚᱠᱷᱟᱣ ᱠᱟᱫᱟ᱾ ᱛᱚᱲᱮ ᱛᱮᱭ ᱜᱮᱢᱮᱧ ᱠᱟᱱᱟ, ᱢᱟᱱᱮ ᱚᱱᱮ ᱚᱱᱟ ᱱᱟᱹᱲᱤ ᱥᱤᱨᱟᱹ ᱩᱯᱚᱥᱤᱨᱟᱹ ᱛᱮ ᱢᱟᱭᱟᱝ ᱟᱬᱜᱚᱜ ᱠᱟᱱ ᱨᱟᱠᱟᱵ ᱠᱟᱱ ᱚᱦᱚᱨᱚᱦᱚ ᱢᱮᱱᱟᱜ ᱜᱮᱭᱟ᱾ ᱱᱚᱣᱟ ᱜᱮ ᱤᱭᱟᱹ ᱠᱟᱱᱟ, ᱛᱚᱲᱮ ᱛᱮ ᱜᱮᱢᱮᱧ ᱠᱟᱱᱟ, ᱱᱚᱣᱟ ᱠᱟᱛᱷᱟ ᱜᱮ ᱢᱮᱱ ᱟᱠᱟᱫᱟ᱾ ᱱᱚᱣᱟ ᱜᱮ ᱠᱟᱱᱟ᱾ ᱛᱟᱦᱞᱮ ᱜᱷᱟᱱᱴᱟ ᱵᱟᱲᱤ ᱞᱟᱣᱲᱤᱭᱟ ᱫᱚ ᱚᱠᱚᱭ? ᱟᱥᱚᱞ ᱠᱟᱛᱷᱟ ᱦᱩᱭᱩᱜ ᱠᱟᱱᱟ, ᱜᱷᱟᱱᱴᱟ ᱵᱟᱲᱤ ᱧᱩᱛᱩᱢᱟᱜ ᱡᱟᱦᱟᱸ ᱠᱟᱛᱷᱟ ᱵᱚᱱ ᱞᱟᱹᱭ ᱠᱮᱫᱟ, ᱚᱱᱟ ᱦᱚᱸ ᱱᱚᱣᱟ ᱦᱚᱲᱢᱚ ᱠᱟᱱ ᱜᱮᱭᱟ᱾ ᱛᱟᱦᱞᱮ ᱚᱱᱟ ᱜᱷᱟᱱᱴᱟ ᱵᱟᱲᱤ ᱚᱠᱚᱭ ᱞᱟᱣᱲᱤᱭᱟ ᱢᱤᱫᱴᱤᱡ ᱢᱮᱱᱟᱭᱟ? ᱞᱟᱣᱲᱤᱭᱟ ᱫᱚ ᱚᱠᱚᱭ? ᱥᱟᱫᱷᱟᱨᱚᱱ ᱠᱟᱛᱷᱟ ᱛᱮᱫᱚ ᱡᱟᱦᱟᱸᱭ ᱞᱟᱹᱣᱠᱟᱹ ᱠᱚ ᱪᱟᱞᱟᱣᱟ᱾ ᱛᱟᱦᱞᱮ ᱠᱷᱟᱱ ᱱᱚᱣᱟ ᱦᱚᱲᱢᱚ ᱨᱩᱯᱤ ᱢᱤᱫᱴᱤᱡ ᱞᱟᱹᱣᱠᱟᱹ ᱩᱱᱤ ᱞᱟᱣᱲᱤᱭᱟᱭ ᱪᱟᱞᱟᱣᱮᱫᱼᱟ᱾ ᱚᱱᱟ ᱞᱩᱜᱩ ᱵᱩᱨᱩ ᱨᱮᱱ ᱞᱩᱜᱩ ᱞᱩᱢᱟᱹᱝ ᱚᱠᱚᱭ ᱪᱟᱞᱟᱣᱮᱫ ᱠᱟᱱ, ᱩᱱᱤ ᱜᱮ ᱱᱚᱣᱟ ᱞᱟᱹᱣᱠᱟᱹ ᱦᱚᱸᱭ ᱪᱟᱞᱟᱣᱮᱫᱼᱟ᱾ ᱜᱷᱟᱱᱴᱟ ᱵᱟᱲᱤ ᱦᱚᱸ ᱱᱚᱣᱟ ᱦᱚᱲᱢᱚ ᱜᱮ ᱠᱟᱱᱟ᱾ ᱟᱨ ᱱᱚᱣᱟ ᱦᱚᱲᱢᱚᱭ ᱯᱚᱨᱤᱪᱟᱞᱚᱱᱟᱭᱮᱫᱟ ᱫᱚ ᱚᱠᱚᱭ? ᱢᱤᱫ ᱠᱟᱛᱷᱟ ᱨᱮᱧ ᱢᱮᱱ ᱞᱮᱠᱷᱟᱱ ᱩᱱᱤ ᱫᱚ ᱥᱤᱨᱡᱚᱱᱤᱭᱟᱹ᱾ ᱠᱟᱛᱷᱟ ᱨᱮᱠᱚ ᱢᱮᱱ ᱠᱟᱣᱫᱟ, ᱦᱚᱭ ᱡᱤᱣᱤ ᱦᱟᱥᱟ ᱦᱚᱲᱢᱚ᱾ ᱟᱫᱚ ᱵᱟᱦᱟ ᱨᱮ ᱢᱤᱫᱴᱤᱡ ᱥᱮᱨᱮᱧ ᱮᱢ ᱟᱸᱡᱚᱢ ᱟᱠᱟᱫ ᱜᱮᱭᱟ, ᱡᱟ ᱜᱚᱸᱥᱟᱭ ᱛᱩᱫᱮ ᱫᱚᱭ ᱨᱟᱜ ᱮᱫ, ᱡᱟ ᱜᱚᱸᱥᱟᱭ ᱜᱩᱛᱨᱩᱫ ᱫᱚᱭ ᱥᱟᱦᱮᱫ ᱮᱫ᱾ ᱢᱤᱫᱴᱤᱡ ᱢᱟᱹᱱᱢᱤ ᱡᱚᱠᱷᱚᱱ ᱜᱮ ᱟᱭᱳ ᱛᱟᱞᱟᱨᱮ ᱢᱮᱱᱟᱭᱟ, ᱟᱭᱳ ᱠᱩᱠᱷᱤ ᱛᱟᱞᱟᱨᱮ ᱢᱮᱱᱟᱭᱟ, ᱚᱸᱰᱮ ᱠᱷᱚᱡ ᱫᱷᱟᱹᱨᱛᱤ ᱛᱮ ᱦᱚᱥᱚᱨᱚᱜ ᱠᱟᱱ ᱫᱚ, ᱚᱱᱟ ᱥᱟᱶ ᱥᱟᱶᱛᱮ ᱧᱮᱞ ᱨᱟᱜᱟᱭ᱾ ᱡᱮᱭ ᱨᱟᱜ ᱠᱮᱫᱟ, ᱚᱢᱱᱤ ᱥᱟᱦᱮᱫ ᱪᱟᱹᱞᱩᱭᱮᱱ ᱛᱟᱭᱟ, ᱨᱟᱜ ᱥᱟᱶᱛᱮ ᱥᱟᱦᱮᱫ ᱪᱟᱹᱞᱩᱭᱮᱱ ᱛᱟᱭᱟ᱾ ᱡᱚᱠᱷᱚᱱ ᱜᱮ ᱥᱟᱦᱮᱫ ᱪᱟᱹᱞᱩᱭᱮᱱᱟ, ᱩᱱ ᱠᱷᱟᱡ ᱜᱮ ᱱᱚᱣᱟ ᱡᱤᱣᱤ ᱯᱚᱨᱛᱚᱱ ᱮᱱᱟ, ᱱᱚᱣᱟ ᱫᱷᱟᱹᱨᱛᱤ ᱢᱤᱫᱴᱤᱡ ᱢᱟᱱᱣᱟᱭ ᱥᱤᱨᱡᱚᱱ ᱮᱱᱟ᱾ ᱥᱟᱦᱮᱫ ᱥᱟᱶ ᱥᱟᱶᱛᱮ ᱚᱱᱟ ᱛᱮᱜᱮ ᱟᱨ ᱱᱚᱣᱟ ᱦᱚᱭ ᱡᱚᱠᱷᱚᱱ ᱜᱮᱢ ᱵᱚᱱᱫᱚᱭᱟ, ᱦᱚᱭᱮᱢ ᱵᱚᱱᱫᱚ ᱞᱮᱠᱷᱟᱱ ᱜᱮ ᱟᱢᱟᱜ ᱦᱚᱲᱢᱚ ᱦᱚᱸ ᱪᱟᱵᱟᱜᱼᱟ᱾ ᱵᱷᱟᱸᱰᱟᱱ ᱵᱤᱱᱛᱤ ᱨᱮ ᱱᱚᱝᱠᱟᱱ ᱠᱟᱛᱷᱟ ᱠᱚ ᱞᱟᱹᱭ ᱠᱟᱣᱫᱟ, ᱱᱚᱝᱠᱟ ᱠᱚ ᱥᱮᱨᱮᱧ ᱠᱟᱣᱫᱟ ᱵᱷᱟᱸᱰᱟᱱ ᱵᱤᱱᱛᱤ ᱨᱮ, ᱡᱮ ᱢᱟ ᱚᱛ ᱡᱟᱱᱟᱢ ᱦᱳ ᱫᱷᱩᱵᱤ ᱡᱟᱱᱟᱢ, ᱚᱠᱟ ᱨᱩᱯ ᱠᱷᱚᱱ ᱢᱟᱱᱣᱟ ᱡᱟᱱᱟᱢ ᱫᱚ᱾ ᱱᱚᱜᱼᱚ ᱱᱚᱣᱟ ᱠᱟᱛᱷᱟ ᱱᱚᱰᱮ ᱠᱷᱚᱡ ᱠᱚ ᱞᱟᱹᱭ ᱠᱟᱣ, ᱚᱱᱟ ᱨᱮᱭᱟᱜ ᱛᱮᱞᱟ, ᱚᱛ ᱡᱚᱱᱚᱢ ᱦᱳ ᱫᱷᱩᱵᱤ ᱡᱚᱱᱚᱢ, ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱱᱣᱟ ᱡᱚᱱᱚᱢ, ᱢᱟᱱᱣᱟ ᱨᱩᱯ ᱫᱚ᱾ ᱛᱟᱦᱞᱮ ᱱᱚᱜᱼᱚ ᱱᱚᱣᱟ ᱠᱟᱱᱟ ᱠᱟᱛᱷᱟ ᱫᱚ᱾ ᱟᱫᱚ ᱢᱮᱱᱠᱷᱟᱡ ᱛᱟᱦᱞᱮ ᱱᱤᱛᱚᱜᱟᱜ ᱞᱩᱜᱩ ᱵᱩᱨᱩ ᱡᱟᱦᱟᱸ, ᱟᱹᱰᱤ ᱦᱚᱲ ᱟᱢᱟᱜ ᱱᱚᱣᱟ ᱤᱱᱴᱟᱨᱵᱷᱤᱭᱩ ᱛᱟᱞᱟᱛᱮ ᱠᱚ ᱞᱟᱹᱭᱮᱫᱟ, ᱟᱸᱡᱚᱢᱮᱫ ᱠᱚᱣᱟᱹᱧ, ᱯᱟᱧᱪᱮᱛ ᱵᱩᱨᱩ ᱨᱮᱱ ᱜᱚᱰᱮᱛ ᱮ ᱢᱮᱢᱮᱱ ᱠᱟᱱᱟ ᱡᱮ ᱱᱮᱥ ᱟᱨᱟᱜ ᱵᱚᱫᱟ ᱠᱚ ᱦᱟᱸᱜ ᱠᱚ ᱵᱚᱸᱜᱟᱭᱮᱭᱟ᱾ ᱛᱟᱦᱞᱮ ᱟᱨᱟᱜ ᱵᱚᱫᱟ ᱠᱚ ᱵᱚᱸᱜᱟᱭᱮᱭᱟ, ᱢᱟᱱᱮ ᱚᱱᱟ ᱫᱚ ᱛᱟᱦᱞᱮ ᱠᱷᱟᱡ ᱫᱷᱚᱨᱚᱢᱟᱜ ᱛᱷᱟᱱ ᱠᱟᱱᱟ᱾ ᱛᱟᱦᱞᱮ ᱤᱧ ᱡᱚᱠᱷᱚᱱ ᱚᱱᱟᱧ ᱧᱮᱞ ᱟᱠᱟᱫᱼᱟ, ᱫᱷᱚᱨᱚᱢ ᱛᱚ ᱵᱚᱸᱜᱟ ᱵᱩᱨᱩ ᱵᱟᱹᱧ ᱧᱮᱞ ᱟᱠᱟᱫ ᱠᱚᱣᱟ ᱚᱸᱰᱮ᱾ ᱫᱷᱚᱨᱚᱢᱟᱜ ᱵᱚᱸᱜᱟ ᱵᱩᱨᱩ ᱛᱚ ᱵᱟᱹᱧ ᱧᱮᱞ ᱟᱠᱟᱫᱼᱟ᱾ ᱤᱧ ᱧᱮᱞ ᱟᱠᱟᱫᱟᱹᱧ ᱢᱤᱫᱴᱷᱮᱡ ᱢᱮᱱᱟᱭᱟ ᱞᱩᱜᱩ ᱵᱩᱨᱩ, ᱢᱟᱨᱟᱝ ᱵᱩᱨᱩ ᱢᱮᱱᱟᱭᱟ ᱞᱟᱦᱟᱨᱮ ᱡᱚᱡᱚᱢ ᱫᱷᱟᱨᱮ ᱨᱮ, ᱛᱟᱨ ᱞᱮᱸᱜᱟ ᱨᱮ ᱢᱮᱱᱟᱭᱟ ᱞᱩᱜᱩ ᱦᱟᱲᱟᱢ, ᱞᱩᱜᱩ ᱵᱟᱵᱟ, ᱛᱟᱨ ᱠᱷᱚᱱ ᱟᱨᱦᱚᱸ ᱞᱮᱸᱜᱟ ᱨᱮ ᱢᱮᱱᱟᱭᱟ ᱞᱩᱜᱩ ᱟᱭᱳ᱾ ᱛᱟᱦᱞᱮ ᱵᱚᱸᱜᱟᱣᱟᱭ ᱠᱟᱱᱟ ᱠᱚ ᱚᱠᱟ ᱞᱮᱠᱟ ᱠᱟᱛᱮ? ᱫᱷᱚᱨᱚᱢ ᱫᱚ ᱩᱠᱩᱨᱤᱡ ᱱᱚᱰᱮ ᱫᱚ? ᱛᱟᱦᱞᱮ ᱠᱷᱟᱱ ᱜᱚᱞᱟ ᱵᱚᱫᱟ ᱡᱚᱠᱷᱚᱱᱮᱢ ᱥᱤᱛᱩᱞᱟᱞ ᱜᱚᱝᱠᱮ, ᱥᱤᱛᱩᱞᱟᱞ ᱜᱚᱝᱠᱮ, ᱞᱟᱹᱭᱫᱟᱹᱧ ᱫᱷᱚᱨᱚᱢ ᱫᱚ ᱵᱟᱠᱚ ᱵᱚᱸᱜᱟᱣᱟᱭ ᱠᱟᱱᱟ, ᱞᱟᱹᱭ ᱫᱟᱠᱚ ᱫᱷᱚᱨᱚᱢ ᱜᱟᱲ ᱠᱟᱱᱟ᱾ ᱟᱨ ᱚᱱᱟ ᱥᱟᱶᱛᱮ ᱢᱟᱨᱟᱝ ᱵᱩᱨᱩ ᱠᱚ ᱵᱚᱸᱜᱟᱣᱟᱭ ᱠᱟᱱᱟ, ᱥᱮ ᱞᱩᱜᱩ ᱵᱟᱵᱟ ᱞᱩᱜᱩ ᱟᱭᱳ ᱠᱚ ᱵᱚᱸᱜᱟᱣᱟᱭ ᱠᱟᱱᱟ᱾ ᱟᱪᱪᱷᱟ, ᱢᱟᱨᱟᱝ ᱵᱩᱨᱩ ᱡᱩᱫᱤᱢ ᱵᱚᱸᱜᱟᱣᱟᱭ ᱠᱟᱱᱟ, ᱛᱟᱦᱞᱮ ᱠᱷᱟᱡ ᱫᱚ ᱜᱚᱞᱟ ᱵᱚᱫᱟ ᱫᱚ ᱪᱮᱫᱟᱜ? ᱛᱟᱦᱞᱮ ᱠᱷᱟᱡ ᱢᱟᱛᱚ ᱯᱩᱲ ᱵᱚᱸᱫᱟ ᱞᱟᱜᱟᱣ ᱠᱚᱜᱼᱟ᱾ ᱢᱟᱨᱟᱝ ᱵᱩᱨᱩ ᱨᱮᱱ ᱫᱚ ᱯᱩᱲ ᱵᱚᱸᱜᱟ ᱠᱟᱱᱟᱭ, ᱯᱩᱲ ᱵᱚᱫᱟ ᱠᱟᱱᱟᱭ᱾ ᱚᱱᱟ ᱫᱚ ᱥᱤᱨᱡᱚᱱ ᱠᱷᱚᱡ ᱢᱟᱭᱛᱷᱳᱞᱚᱡᱤ ᱟᱢ ᱵᱟᱲᱟᱭ ᱞᱟᱜᱟᱣ ᱢᱮᱭᱟ, ᱡᱚᱢᱥᱤᱢ ᱵᱤᱱᱛᱤ ᱟᱢ ᱵᱟᱲᱟᱭ ᱞᱟᱜᱟᱣ ᱢᱮᱭᱟ᱾ ᱴᱷᱟᱹᱠᱩᱨᱟᱜ ᱤᱛᱟᱹ ᱯᱟᱨᱪᱟᱣ ᱠᱟᱱᱟ ᱴᱷᱟᱹᱠᱨᱟᱹᱱ ᱴᱷᱮᱡ ᱠᱷᱚᱱ, ᱚᱸᱰᱮ ᱦᱟᱸᱥ ᱦᱟᱸᱥᱤᱞ, ᱚᱸᱰᱮ ᱫᱚ ᱵᱤᱱᱛᱤ ᱨᱮ ᱥᱟᱹᱨᱤ ᱠᱟᱛᱷᱟ ᱥᱮ ᱵᱤᱱᱛᱤ ᱨᱮ ᱫᱚ ᱥᱟᱱᱟᱢ ᱨᱚᱠᱚᱢ ᱜᱩᱨᱩ ᱠᱚ, ᱦᱚᱲ ᱠᱚ ᱛᱟᱦᱮᱱ ᱦᱚᱛᱮᱡ ᱛᱮ ᱥᱚᱡᱷᱮ ᱥᱚᱡᱷᱮ ᱠᱟᱛᱷᱟ ᱫᱚ ᱵᱟᱠᱚ ᱢᱮᱱ ᱫᱟᱲᱮᱭᱟᱜᱼᱟ᱾ ᱠᱟᱹᱴᱤᱡ ᱫᱚ ᱚᱸᱰᱮ ᱮᱴᱟᱜ ᱨᱚᱠᱚᱢ ᱠᱟᱛᱮ ᱠᱚ ᱵᱟᱠᱠᱷᱟᱭᱟ, ᱚᱱᱟ ᱫᱚ ᱯᱟᱸᱡᱟ ᱧᱟᱢ ᱦᱩᱭᱩᱜ ᱛᱟᱢᱟ᱾ ᱵᱤᱱᱛᱤ ᱜᱩᱨᱩ ᱫᱚ᱾ ᱛᱟᱦᱞᱮ ᱵᱟᱵᱟ ᱦᱚᱲ ᱴᱷᱮᱡ ᱫᱚ ᱤᱛᱟᱹ ᱛᱟᱦᱮᱱᱟ᱾ ᱤᱛᱟᱹ ᱡᱩᱫᱤ ᱥᱩᱫᱽᱫᱷᱚ ᱵᱟᱝ ᱦᱩᱭᱩᱜᱼᱟ, ᱛᱟᱦᱞᱮ ᱠᱷᱟᱱ ᱚᱱᱟ ᱤᱛᱟᱹ ᱨᱮᱭᱟᱜ ᱯᱷᱚᱞᱚᱱ ᱦᱚᱸ ᱵᱷᱟᱜᱮ ᱫᱚ ᱵᱟᱝ ᱦᱩᱭᱩᱜᱼᱟ᱾ ᱛᱟᱦᱞᱮ ᱢᱟᱨᱟᱝ ᱵᱩᱨᱩ ᱴᱷᱮᱱ ᱜᱮ ᱤᱛᱟᱹ ᱢᱮᱱᱟᱜᱼᱟ᱾ ᱤᱛᱟᱹ ᱨᱮᱭᱟᱜ ᱫᱟᱲᱮ ᱫᱚ ᱢᱟᱨᱟᱝ ᱵᱩᱨᱩ ᱴᱷᱮᱡ ᱢᱮᱱᱟᱜᱼᱟ᱾ ᱫᱷᱟᱹᱨᱛᱤ ᱨᱮᱱ ᱢᱟᱱᱣᱟᱢ ᱥᱟᱵ ᱞᱮᱠᱚ ᱠᱷᱟᱱ ᱠᱚᱲᱟ ᱦᱚᱯᱚᱱ ᱴᱷᱮᱡ ᱜᱮ ᱢᱮᱱᱟᱜᱼᱟ ᱤᱛᱟᱹ᱾ ᱟᱭᱳ ᱦᱚᱲ ᱴᱷᱮᱡ ᱫᱚ ᱤᱛᱟᱹ ᱫᱚ ᱵᱟᱹᱱᱩᱜᱼᱟ᱾ ᱤᱛᱟᱹ ᱫᱚ ᱢᱮᱱᱟᱜᱼᱟ, ᱯᱟᱞᱟᱣ ᱫᱟᱲᱮ ᱢᱮᱱᱟᱜᱼᱟ ᱩᱱᱠᱩ ᱴᱷᱮᱡ ᱫᱚ᱾ ᱚᱱᱟ ᱤᱛᱟᱹ ᱡᱚᱛᱚᱱ ᱡᱚᱜᱟᱣ ᱞᱟᱹᱜᱤᱫ ᱢᱮᱱᱟᱜ ᱠᱚᱣᱟ᱾ ᱛᱟᱦᱞᱮ ᱠᱷᱟᱱ ᱟᱨᱟᱜ ᱵᱚᱫᱟ ᱫᱚ ᱪᱮᱫᱟᱜ? ᱛᱟᱦᱞᱮ ᱠᱷᱟᱱ ᱯᱩᱸᱰ ᱵᱚᱫᱟ ᱞᱟᱜᱟᱣ ᱠᱚᱜᱼᱟ᱾ ᱟᱨᱦᱚᱸ ᱡᱚᱠᱷᱚᱱ ᱠᱚ ᱵᱚᱸᱜᱟᱣᱟᱠᱤᱱ ᱠᱟᱱᱟ, ᱩᱱᱤ ᱱᱟᱭᱠᱮ ᱵᱚᱸᱜᱟᱭᱮᱫᱟ, ᱞᱩᱜᱩ ᱵᱟᱵᱟ ᱞᱩᱜᱩ ᱟᱭᱳ ᱦᱟᱸᱜ ᱚᱠᱟ ᱞᱮᱠᱟᱭ ᱵᱚᱸᱜᱟᱣᱟᱠᱤᱱ ᱠᱟᱱᱟᱧ ᱞᱟᱹᱭᱟᱢ ᱠᱟᱱᱟ᱾ ᱥᱤᱵᱩᱞᱟᱞ ᱜᱚᱢᱠᱮ, ᱟᱢᱮᱢ ᱥᱮᱱ ᱞᱮᱱᱟ ᱞᱩᱜᱩ ᱵᱩᱨᱩ? ᱤᱧ ᱫᱚ ᱵᱟᱹᱧ ᱥᱮᱱ ᱠᱟᱱᱟ, ᱟᱯᱮ ᱞᱮᱠᱟᱱ ᱤᱭᱩᱴᱤᱭᱩᱵᱟᱨ ᱮᱠᱫᱚᱢ ᱦᱩᱵᱩᱦᱩ ᱠᱚ ᱛᱩᱞᱟᱹᱣ ᱟᱹᱜᱩ ᱟᱠᱟᱫᱼᱟ᱾ ᱟᱨ ᱟᱞᱮᱨᱮᱱ ᱡᱟᱦᱟᱸᱭ ᱠᱚᱠᱚ ᱥᱮᱱ ᱠᱟᱱᱟ ᱟᱛᱳ ᱠᱚᱨᱮᱱ, ᱩᱱᱠᱩ ᱠᱚᱴᱷᱮᱡ ᱤᱧ ᱠᱩᱞᱤ ᱟᱠᱟᱫ ᱠᱚᱣᱟ᱾ ᱟᱨ ᱤᱧ ᱫᱚ ᱚᱱᱟᱧ ᱧᱮᱞ ᱟᱠᱟᱫᱼᱟ, ᱩᱱᱠᱤᱱ ᱯᱮ ᱦᱚᱲ ᱠᱚ ᱛᱟᱦᱮᱸ ᱠᱟᱱᱟ ᱤᱭᱩᱴᱤᱭᱩᱵᱟᱨ, ᱩᱱᱤ ᱢᱤᱫᱴᱤᱡ, ᱩᱱᱤ ᱥᱟᱶᱛᱮ ᱟᱨᱚ ᱵᱟᱨ ᱦᱚᱲ᱾ ᱢᱤᱫ ᱵᱷᱤᱰᱤᱭᱳᱭ ᱛᱩᱞᱟᱹᱣ ᱮᱫᱟ, ᱢᱤᱫ ᱦᱚᱲ ᱫᱚ ᱱᱟᱭᱠᱮ ᱵᱟᱵᱟᱭ ᱠᱩᱞᱤᱭᱮ ᱠᱟᱱᱟ ᱡᱮ, "ᱱᱩᱭ ᱫᱚ ᱚᱠᱚᱭ ᱠᱟᱱᱟᱭ ᱡᱚᱡᱚᱢ ᱫᱷᱟᱨᱮ ᱨᱤᱱᱤᱡ?" "ᱱᱩᱭ ᱫᱚ ᱢᱟᱨᱟᱝ ᱵᱩᱨᱩ ᱠᱟᱱᱟᱭ᱾" ᱛᱟᱞᱟ ᱨᱮᱱ ᱫᱚ ᱚᱠᱚᱭ ᱠᱟᱱᱟᱭ? "ᱞᱩᱜᱩ ᱵᱟᱵᱟ ᱠᱟᱱᱟᱭ᱾" ᱞᱮᱸᱜᱟ ᱩᱛᱟᱹᱨ ᱨᱮᱱ ᱫᱚ ᱚᱠᱚᱭ ᱠᱟᱱᱟᱭ? "ᱩᱱᱤ ᱫᱚ ᱞᱩᱜᱩ ᱟᱭᱳ ᱠᱟᱱᱟᱭ᱾" ᱡᱳᱨ ᱡᱳᱨ ᱠᱚ ᱠᱩᱞᱤᱭᱮ ᱠᱟᱱᱟ ᱵᱷᱤᱰᱤᱭᱳ ᱚᱱᱟ ᱦᱤᱥᱟᱹᱵ ᱛᱮ᱾ ᱛᱟᱦᱞᱮ ᱚᱱᱮ ᱚᱱᱟ ᱧᱮᱞ ᱠᱟᱛᱮ ᱜᱮ ᱤᱧ ᱫᱩᱧ ᱢᱮᱱᱫᱟ, ᱠᱟᱛᱷᱟ ᱦᱩᱭᱩᱜ ᱠᱟᱱᱟ, ᱩᱱᱠᱤᱱᱟᱜ ᱠᱷᱚᱸᱰ ᱵᱟᱹᱱᱩᱜᱼᱟ᱾ ᱟᱨ ᱪᱤᱞᱤ ᱛᱟᱹᱠᱤᱱ ᱫᱟᱲᱮ, ᱚᱱᱟ ᱦᱚᱸ ᱵᱟᱹᱱᱩᱜᱼᱟ᱾ ᱫᱚᱥᱟᱨ ᱠᱟᱛᱷᱟ, ᱱᱚᱝᱠᱟᱭ ᱵᱚᱸᱜᱟᱣᱟᱭ ᱠᱟᱱᱟ ᱡᱮ, "ᱢᱟ ᱜᱚᱸᱥᱟᱭ ᱞᱩᱜᱩ ᱵᱟᱵᱟ, ᱱᱟᱭᱛᱮ ᱱᱟᱯᱟᱭ ᱛᱮᱞᱮ ᱛᱟᱦᱮᱱ ᱢᱟ, ᱚᱱᱟ ᱧᱩᱛᱩᱢ ᱢᱤᱫ ᱴᱩᱠᱟᱹᱜ ᱥᱤᱸᱫᱩᱨ, ᱟᱛᱩ ᱚᱲᱟᱜ ᱫᱤᱥᱚᱢ ᱱᱟᱯᱟᱭ ᱛᱟᱦᱮᱱ ᱛᱟᱞᱮ ᱢᱟ, ᱚᱱᱟ ᱧᱩᱛᱩᱢ ᱟᱨ ᱢᱤᱫ ᱴᱩᱰᱟᱹᱜ ᱥᱤᱸᱫᱩᱨ, ᱫᱷᱚᱱ ᱛᱮ ᱫᱚᱨᱤᱵ ᱛᱮᱞᱮ ᱯᱮᱨᱮᱡ ᱠᱚᱜ ᱢᱟ, ᱚᱱᱟ ᱧᱩᱛᱩᱢ ᱛᱮ ᱟᱨ ᱢᱤᱫ ᱴᱩᱰᱟᱹᱜ ᱥᱤᱸᱫᱩᱨ᱾" ᱱᱚᱝᱠᱟ ᱱᱚᱝᱠᱟ ᱠᱟᱛᱮᱫ ᱢᱤᱫᱴᱤᱡ ᱞᱟᱭᱤᱱ ᱛᱮ ᱯᱮᱭᱟᱭ ᱞᱟᱭᱤᱱ ᱟᱠᱟᱫᱼᱟ᱾ ᱛᱟᱨ ᱢᱤᱫᱴᱤᱡ ᱢᱤᱫᱴᱤᱡ ᱞᱟᱭᱤᱱ ᱨᱮ 10ᱴᱤ ᱠᱷᱚᱡ 12ᱴᱤ ᱥᱤᱸᱫᱩᱨ ᱨᱮᱭᱟᱜ ᱴᱩᱰᱟᱹᱜ ᱢᱮᱱᱟᱜᱼᱟ᱾ ᱞᱩᱜᱩ ᱵᱟᱵᱟ ᱚᱱᱠᱟᱭ ᱵᱚᱸᱜᱟ ᱟᱫᱮᱭᱟ, ᱞᱩᱜᱩ ᱟᱭᱳ ᱦᱚᱸ ᱚᱱᱠᱟ ᱜᱮᱭ ᱵᱚᱸᱜᱟ ᱟᱫᱮᱭᱟ᱾ ᱟᱫᱚᱭ ᱢᱮᱱᱫᱟ, "ᱱᱩᱭ ᱫᱚ ᱵᱟᱢ ᱵᱚᱸᱜᱟ ᱟᱫᱮ ᱫᱚ ᱢᱟᱨᱟᱝ ᱵᱩᱨᱩ ᱫᱚ?" ᱟᱫᱚᱭ ᱢᱮᱱᱫᱟ, "ᱦᱟᱸᱰᱮ ᱦᱟᱸᱜ ᱵᱚᱱ ᱵᱚᱸᱜᱟ ᱞᱮᱜᱮ, ᱦᱟᱱᱟ ᱫᱷᱤᱨᱤ ᱜᱟᱲ ᱨᱮ ᱚᱸᱰᱮ᱾" ᱫᱷᱤᱨᱤ ᱡᱟᱦᱟᱸ ᱢᱮᱱᱟᱜᱼᱟ, ᱡᱷᱟᱨᱱᱟ ᱢᱮᱱᱟᱜᱼᱟ, ᱫᱟᱜ ᱡᱷᱟᱨᱱᱟᱜ ᱠᱟᱱᱟ᱾ ᱟᱨ ᱚᱱᱟ ᱫᱷᱤᱨᱤ ᱥᱩᱸᱫᱽ ᱨᱮ ᱦᱚᱲ ᱠᱚ ᱵᱚᱞᱚᱜ ᱠᱟᱱᱟ᱾ ᱫᱷᱤᱨᱤᱜᱚᱲ ᱚᱱᱟ ᱠᱟᱯᱟᱴ ᱦᱚᱸ ᱡᱟᱦᱟᱸ ᱨᱮ ᱢᱮᱱᱟᱜ ᱟᱠᱟᱫᱟ, ᱚᱱᱟ ᱫᱷᱤᱨᱤᱜᱚᱲ ᱠᱟᱯᱟᱴ ᱨᱮᱱᱟᱜ ᱠᱟᱛᱷᱟᱢ ᱞᱟᱹᱭᱫᱟ᱾ ᱦᱮᱸ, ᱦᱮᱸ, ᱚᱸᱰᱮ ᱠᱚ ᱵᱚᱞᱚᱜ ᱠᱟᱱᱟ, ᱚᱸᱰᱮ ᱠᱚ ᱵᱚᱸᱜᱟ ᱵᱩᱨᱩᱭᱮᱫᱟ᱾ ᱵᱚᱸᱜᱟ ᱵᱩᱨᱩ ᱨᱮᱱᱟᱜ ᱥᱚᱨᱚᱧᱡᱟᱢ ᱛᱟᱠᱚ ᱫᱚ ᱵᱟᱛᱟᱥᱟ, ᱱᱩᱠᱩᱞ ᱫᱟᱱᱟ, ᱱᱟᱨᱠᱮᱞ, ᱪᱤᱱᱤ ᱞᱟᱰᱩ, ᱟᱨ ᱱᱚᱝᱠᱟᱱᱟᱜ ᱮᱢᱟᱱ ᱛᱮᱭᱟᱜ ᱡᱤᱱᱤᱥ᱾ ᱟᱫᱚ ᱥᱟᱱᱛᱟᱲ ᱥᱚᱢᱟᱡᱽ ᱨᱮᱫᱚ ᱢᱤᱫ ᱜᱷᱟᱹᱲᱤᱡ, ᱥᱤᱛᱩᱞᱟᱞ ᱜᱚᱝᱠᱮ, ᱟᱫᱚ ᱱᱤᱭᱟᱹ ᱫᱷᱟᱣ ᱡᱚᱠᱷᱚᱱ ᱦᱟᱸᱜ ᱜᱚᱰᱮᱛ ᱤᱧ ᱠᱩᱞᱤ ᱞᱮᱫᱮᱭᱟ, ᱞᱩᱜᱩᱵᱩᱨᱩ ᱨᱤᱱᱤᱡ ᱜᱚᱰᱮᱛ, ᱩᱱᱤ ᱞᱟᱹᱭᱫᱟ ᱱᱚᱣᱟ ᱠᱚᱫᱚ ᱵᱟᱝ ᱵᱟᱲᱟᱭ ᱠᱟᱛᱮᱫ ᱠᱚ ᱵᱚᱸᱜᱟ ᱟᱠᱟᱫᱟ, ᱱᱤᱛᱚᱜ ᱫᱚᱠᱚ ᱟᱹᱨᱩ ᱟᱠᱟᱫᱟ᱾ ᱟᱪᱪᱷᱟ, ᱚᱱᱟ ᱡᱩᱫᱤ ᱠᱚ ᱟᱹᱨᱩ ᱟᱠᱟᱱᱟ, ᱚᱱᱟ ᱫᱚ ᱟᱹᱰᱤ ᱱᱟᱯᱟᱭ ᱠᱟᱛᱷᱟ᱾ ᱛᱚᱵᱮ ᱡᱟᱦᱟᱸ ᱥᱚᱢᱚᱭ ᱨᱮᱱᱟᱜ ᱤᱧ ᱧᱮᱞ ᱟᱠᱟᱫᱟ, ᱚᱱᱟ ᱞᱟᱹᱭᱟᱢ ᱠᱟᱱᱟ, ᱟᱨ ᱟᱹᱨᱩ ᱯᱷᱮᱨᱟᱣ ᱨᱮᱭᱟᱜ ᱠᱟᱛᱷᱟ ᱠᱚᱦᱚᱧ ᱞᱟᱹᱭᱟᱢᱟ ᱦᱟᱸᱜ᱾ ᱠᱟᱛᱷᱟ ᱫᱚ ᱦᱩᱭᱩᱜ ᱠᱟᱱᱟ ᱱᱚᱝᱠᱟ, ᱛᱟᱦᱞᱮ ᱟᱢ ᱡᱚᱠᱷᱚᱱ ᱩᱱᱤᱧ ᱠᱩᱞᱤᱭᱮᱫ ᱠᱚᱣᱟ, ᱟᱞᱮ ᱟᱛᱩ ᱨᱮᱱ ᱡᱟᱦᱟᱸᱭ ᱠᱚᱠᱚ ᱥᱮᱱ ᱞᱮᱱᱟ, ᱩᱱᱠᱩ ᱠᱚ ᱞᱟᱹᱭᱮᱫᱟ ᱚᱱᱟ ᱫᱷᱤᱨᱤ ᱪᱮᱛᱟᱱ ᱫᱷᱤᱨᱤ ᱜᱚᱲ ᱥᱤᱱᱤ ᱢᱮᱱᱟᱭᱟ᱾ ᱟᱨ ᱩᱱᱠᱤᱱ ᱵᱷᱤᱰᱤᱭᱳ ᱵᱟᱞᱟ ᱠᱤᱱ ᱩᱫᱩᱜ ᱮᱫᱟ ᱪᱮ ᱚᱠᱟ ᱞᱮᱠᱟ ᱠᱚ ᱵᱚᱸᱜᱟ ᱟᱠᱟᱫᱟ᱾ ᱯᱚᱨᱚᱵᱚᱨᱛᱤ ᱠᱟᱞ ᱨᱮ ᱩᱱᱠᱤᱱᱟᱜ ᱵᱷᱤᱰᱤᱭᱳ ᱦᱚᱧ ᱧᱮᱞ ᱠᱮᱫᱟ, ᱩᱱᱠᱩᱣᱟᱜ ᱵᱷᱤᱰᱤᱭᱳ ᱦᱚᱧ ᱧᱮᱞ ᱠᱮᱫᱟ᱾ ᱟᱨ ᱡᱟᱦᱟᱸᱭ ᱠᱚ ᱞᱟᱹᱭ ᱟᱹᱫᱤᱧᱟ ᱟᱞᱮ ᱟᱛᱩ ᱨᱮᱱ, ᱩᱱᱠᱩ ᱴᱷᱮᱱᱟᱜ ᱢᱚᱪᱟ ᱟᱨ ᱚᱱᱟ ᱧᱮᱞ, ᱩᱱᱠᱤᱱᱟᱜ ᱵᱷᱤᱰᱤᱭᱳ ᱢᱤᱫ ᱮᱱᱟ᱾ ᱛᱟᱦᱞᱮ ᱠᱷᱟᱡ ᱚᱸᱰᱮ ᱫᱚ ᱚᱠᱚᱭ ᱠᱚ ᱵᱚᱸᱜᱟᱣᱟᱭ ᱠᱟᱱᱟ? ᱵᱟᱝᱢᱟ ᱫᱷᱤᱨᱤ ᱜᱚᱲ ᱥᱤᱱᱤ᱾ ᱟᱫᱚᱧ ᱢᱮᱱᱫᱟ, ᱫᱷᱤᱨᱤ ᱜᱚᱲ ᱥᱤᱱᱤ ᱢᱟᱱᱮ ᱛᱚ ᱯᱮ ᱵᱩᱡᱟ, ᱛᱟᱦᱞᱮ ᱚᱠᱚᱭ ᱠᱟᱱᱟᱭ? ᱟᱫᱚ ᱟᱞᱮ ᱟᱛᱩ ᱨᱮᱱ ᱠᱚᱫᱚ ᱩᱱᱠᱩ ᱫᱚᱠᱚ ᱢᱮᱱᱫᱟ, ᱟᱞᱮ ᱫᱚ ᱵᱟᱝᱞᱮ ᱵᱩᱡᱟ᱾ ᱟᱫᱚ ᱛᱟᱦᱞᱮ ᱫᱷᱤᱨᱤ ᱜᱚᱲ ᱥᱤᱱᱤ ᱫᱚ ᱢᱟᱨᱟᱝ ᱵᱩᱨᱩ ᱠᱟᱱᱟᱭ᱾ ᱟᱨ ᱪᱮᱫᱟᱜ ᱫᱷᱤᱨᱤ ᱜᱚᱲ ᱥᱤᱱᱤ ᱠᱚ ᱢᱮᱛᱟᱭᱟ? ᱚᱱᱟ ᱦᱚᱸ ᱢᱤᱫᱴᱤᱡ ᱥᱮᱨᱮᱧ, ᱵᱟᱦᱟ ᱥᱮᱨᱮᱧ ᱨᱮᱜᱮ ᱢᱮᱱᱟᱜᱼᱟ᱾ ᱦᱮᱸ, ᱫᱷᱤᱨᱤᱜᱚᱲ ᱥᱤᱱᱤ ᱨᱚᱲᱮ ᱨᱮᱲᱮ ᱱᱚᱛᱮ ᱫᱷᱤᱨᱤᱜᱚᱲ ᱥᱤᱱᱤ, ᱫᱷᱤᱨᱤᱜᱚᱲ ᱥᱤᱱᱤ ᱨᱮᱲᱮ ᱨᱮᱲᱮ ᱱᱚᱛᱮ, ᱫᱷᱤᱨᱤᱜᱚᱲ ᱥᱤᱱᱤ ᱨᱮᱲᱮ ᱨᱮᱲᱮ ᱱᱚᱛᱮ ᱨᱚᱛᱚᱱ ᱠᱟᱲᱦᱟ᱾ ᱱᱚᱰᱮ ᱫᱚ ᱚᱠᱟ ᱦᱤᱞᱳᱜ ᱠᱤᱱ ᱨᱚᱯᱚᱲ ᱠᱟᱱᱟ? ᱪᱷᱤᱛᱟᱹ ᱚᱨᱛᱷᱟᱛ ᱟᱡ ᱫᱟᱹᱭ, ᱱᱩᱠᱤᱱ ᱠᱤᱱ ᱨᱚᱯᱚᱲ ᱠᱟᱱᱟ ᱡᱮ ᱡᱚᱠᱷᱚᱱ ᱩᱥᱟᱹᱫ ᱠᱟᱛᱮᱫ ᱮ ᱫᱟᱹᱲ ᱞᱮᱫᱟ ᱢᱟᱨᱟᱝ ᱵᱩᱨᱩ, ᱯᱟᱛᱟᱞᱮ ᱵᱚᱞᱚ ᱞᱮᱱᱟ, ᱫᱷᱤᱨᱤ ᱜᱟᱲ ᱨᱮ ᱵᱚᱞᱚ ᱞᱮᱱᱟ, ᱚᱱᱟ ᱥᱩᱸᱫ ᱨᱮ ᱜᱚᱴᱟ ᱯᱟᱸᱡᱟ ᱯᱟᱸᱡᱟ ᱛᱮ ᱚᱸᱰᱮᱭ ᱯᱟᱸᱡᱟ ᱧᱟᱢ ᱠᱮᱫᱮ ᱨᱮ ᱥᱤᱧ ᱟᱠᱟᱱ ᱛᱟᱦᱮᱱᱟ, ᱵᱟᱭ ᱡᱷᱤᱡᱚᱜ ᱠᱟᱱ ᱛᱟᱦᱮᱸ, ᱵᱟᱭ ᱡᱷᱤᱡ ᱮᱫ ᱛᱟᱦᱮᱱᱟ᱾ ᱩᱱᱨᱮ ᱱᱚᱝᱠᱟᱭ ᱨᱚᱫᱚᱱ ᱞᱮᱫᱟ᱾ ᱚᱱᱟ ᱦᱚᱛᱮᱡ ᱛᱮᱜᱮ ᱵᱚᱸᱜᱟ ᱚᱰᱚᱠ ᱨᱮ ᱚᱱᱟ ᱠᱟᱛᱷᱟ ᱠᱚ ᱥᱮᱨᱮᱧᱟ ᱵᱟᱦᱟ ᱥᱚᱢᱚᱭ, ᱩᱢ ᱦᱤᱞᱳᱜ ᱨᱮ᱾ ᱟᱫᱚ ᱛᱟᱦᱞᱮ ᱠᱷᱟᱱ ᱠᱟᱛᱷᱟ ᱫᱚ ᱦᱩᱭᱱᱟ, ᱢᱟᱨᱟᱝ ᱵᱩᱨᱩ ᱦᱟᱸᱰᱮ ᱢᱮᱱᱟᱭᱟ, ᱞᱩᱜᱩ ᱵᱟᱵᱟ ᱞᱩᱜᱩ ᱟᱭᱳ ᱥᱚᱸᱜᱮ᱾ ᱟᱨᱚ ᱫᱷᱤᱨᱤ ᱜᱚᱲ ᱠᱟᱯᱟᱴ ᱡᱟᱦᱟᱸ ᱠᱚ ᱢᱮᱛᱟᱜ ᱠᱟᱱᱟ, ᱚᱸᱰᱮ ᱦᱚᱸ ᱛᱟᱦᱞᱮ ᱢᱟᱨᱟᱝ ᱵᱩᱨᱩ ᱜᱮᱢ ᱵᱚᱸᱜᱟᱣᱟᱭ ᱠᱟᱱᱟ᱾ ᱟᱨ ᱢᱟᱨᱟᱝ ᱵᱩᱨᱩᱢ ᱵᱚᱸᱜᱟᱣᱟᱭ ᱠᱟᱱ ᱠᱷᱟᱡ ᱜᱚᱞᱟ ᱵᱚᱫᱟ ᱫᱚ ᱪᱮᱫᱟᱜ? ᱟᱨ ᱢᱟᱨᱟᱝ ᱵᱩᱨᱩᱢ ᱵᱚᱸᱜᱟᱣᱟᱭ ᱠᱟᱱ ᱠᱷᱟᱱ ᱟᱢ ᱫᱚ ᱵᱟᱛᱟᱥᱟ, ᱱᱩᱠᱩᱞ ᱫᱟᱱᱟ, ᱱᱟᱲᱠᱮᱞᱮᱢ ᱯᱚᱥᱟᱜ ᱮᱫᱟ᱾ ᱢᱟᱨᱟᱝ ᱵᱩᱨᱩᱣᱟᱜ ᱱᱚᱣᱟ ᱠᱚ ᱠᱟᱱᱟ ᱠᱤ ᱠᱷᱟᱫᱽᱫᱚ? ᱟᱵᱚᱣᱟᱜ ᱵᱚᱸᱜᱟ ᱥᱟᱯᱟᱵ ᱱᱚᱣᱟ ᱠᱚ ᱠᱟᱱᱟ ᱠᱤ? ᱤᱧ ᱫᱚ ᱩᱱᱠᱩ ᱴᱷᱮᱱ ᱯᱨᱚᱥᱱᱚ ᱵᱩᱡᱽ᱾ ᱟᱨᱦᱚᱸ ᱢᱤᱫᱴᱤᱡ ᱠᱟᱛᱷᱟ ᱟᱢᱟᱜ ᱪᱮᱱᱮᱞ ᱠᱷᱚᱡ ᱜᱤᱧ ᱟᱸᱡᱚᱢ ᱧᱟᱢ ᱟᱠᱟᱫᱟ᱾ ᱢᱤᱫ ᱦᱚᱲ ᱞᱟᱹᱭᱫᱟ ᱚᱱᱟ ᱫᱚ ᱫᱷᱚᱨᱚᱢ ᱜᱟᱲ ᱠᱟᱱᱟ᱾ ᱟᱫᱚ ᱛᱟᱦᱞᱮ ᱫᱷᱚᱨᱚᱢ ᱜᱟᱲ ᱠᱟᱱ ᱠᱷᱟᱡ ᱫᱚ ᱫᱷᱚᱨᱚᱢ ᱵᱚᱱ ᱵᱚᱸᱜᱟᱣᱟᱭᱟ᱾ ᱟᱫᱚ ᱚᱱᱟ ᱫᱚ ᱚᱠᱟ ᱫᱷᱚᱨᱚᱢ ᱨᱮᱭᱟᱜ ᱜᱟᱲ ᱠᱟᱱᱟ ᱦᱳ? ᱥᱟᱹᱨᱤ ᱫᱷᱚᱨᱚᱢ ᱨᱮᱭᱟᱜ, ᱥᱟᱨᱱᱟ ᱫᱷᱚᱨᱚᱢ ᱨᱮᱭᱟᱜ, ᱵᱤᱫᱤᱱ ᱫᱷᱚᱨᱚᱢ ᱨᱮᱭᱟᱜ, ᱟᱨ ᱥᱟᱯᱷᱟ ᱥᱚᱢᱟᱡᱽ ᱨᱮᱭᱟᱜ, ᱥᱮ ᱨᱟᱢ ᱦᱤᱱᱫᱩ ᱫᱷᱚᱨᱚᱢ ᱨᱮᱭᱟᱜ, ᱥᱮ ᱚᱠᱟ ᱫᱷᱚᱨᱚᱢ ᱨᱮᱭᱟᱜ ᱠᱟᱱᱟ? ᱢᱤᱫ ᱫᱷᱟᱣ ᱯᱳᱥᱴᱟᱨ ᱚᱸᱰᱮ ᱠᱚ ᱫᱚᱦᱚ ᱞᱮᱫᱟ, ᱧᱮᱞ ᱞᱮᱫᱟ᱾ ᱚᱱᱟ ᱯᱳᱥᱴᱟᱨ ᱨᱮ ᱚᱞ ᱛᱟᱦᱮᱸ ᱠᱟᱱᱟ ᱥᱟᱨᱱᱟ ᱫᱷᱚᱨᱚᱢ ᱜᱟᱲ᱾ ᱱᱤᱛᱚᱜ ᱫᱚ ᱡᱩᱫᱤᱭᱳ ᱚᱱᱟ ᱯᱳᱥᱴᱟᱨ ᱠᱚ ᱚᱪᱚᱜ ᱠᱟᱛᱮᱫ ᱥᱩᱫᱷᱩ ᱠᱚ ᱫᱷᱚᱨᱚᱢ ᱜᱟᱲ ᱱᱚᱣᱟ ᱠᱚ ᱞᱟᱹᱭ ᱠᱟᱜᱼᱟ᱾ ᱟᱫᱚ ᱦᱚᱸᱜᱼᱚᱭ ᱡᱮᱠᱚ ᱞᱟᱹᱭ ᱟᱠᱟᱫ ᱥᱟᱨᱱᱟ ᱫᱷᱚᱨᱚᱢ ᱜᱟᱲ, ᱱᱚᱜᱼᱚ ᱱᱚᱰᱮ ᱟᱹᱰᱤ ᱢᱟᱨᱟᱝ ᱠᱚ ᱵᱷᱩᱞ ᱟᱠᱟᱫᱼᱟ᱾ ᱠᱟᱨᱚᱱ ᱦᱳ, ᱥᱟᱱᱛᱟᱲ, ᱢᱟᱦᱞᱮ, ᱢᱩᱸᱰᱟᱹ, ᱠᱳᱞ ᱫᱷᱟᱨᱤ, ᱟᱨᱚ ᱱᱩᱠᱩ ᱳᱨᱟᱝ, ᱠᱷᱟᱲᱭᱟ, ᱟᱨᱚ ᱱᱤᱛᱚᱜ ᱫᱚᱠᱚ ᱢᱮᱢᱮᱱ ᱠᱟᱱᱟ ᱠᱩᱬᱵᱤ᱾ ᱛᱟᱦᱞᱮ ᱱᱩᱠᱩ ᱦᱚᱸᱛᱚ ᱠᱚ ᱢᱮᱱᱟ ᱥᱟᱨᱱᱟ ᱫᱷᱚᱨᱚᱢ ᱜᱟᱲ ᱢᱟᱱᱮ ᱩᱱᱠᱩᱣᱟᱜ ᱦᱚᱸ ᱯᱩᱡᱟᱹ ᱯᱟᱥᱟ ᱨᱮᱱᱟᱜ ᱚᱫᱷᱤᱠᱟᱨ ᱢᱮᱱᱟᱜᱼᱟ᱾ ᱟᱫᱚ ᱫᱤᱱ ᱦᱤᱞᱳᱜ ᱫᱚ ᱛᱟᱦᱞᱮ ᱵᱟᱵᱚᱱ ᱨᱮᱡ ᱦᱚᱪᱚᱜᱼᱟ ᱢᱤᱫ ᱫᱤᱱ ᱫᱚ? ᱡᱩᱫᱤᱢ ᱢᱮᱱᱟ ᱥᱟᱱᱛᱟᱲᱟᱜ ᱫᱷᱚᱨᱚᱢ ᱜᱟᱲ ᱠᱟᱱᱟ, ᱮᱱᱦᱚᱸ ᱵᱚᱱ ᱨᱮᱡ ᱦᱚᱪᱚᱜᱼᱟ᱾ ᱪᱮᱫ ᱞᱮᱠᱟ ᱨᱮᱵᱚᱱ ᱨᱮᱡ ᱦᱚᱪᱚᱜᱼᱟ? ᱠᱷᱨᱤᱥᱴᱟᱱ ᱦᱚᱸ ᱠᱟᱜᱚᱡᱽ ᱠᱚᱞᱚᱢ ᱨᱮᱫᱚ ᱥᱟᱱᱛᱟᱲ ᱜᱮ ᱢᱮᱱᱟᱜ ᱠᱚᱣᱟ᱾ ᱨᱟᱢ ᱦᱤᱱᱫᱩ ᱫᱷᱚᱨᱚᱢ ᱡᱟᱦᱟᱸᱭ, ᱠᱟᱜᱚᱡᱽ ᱠᱚᱞᱚᱢ ᱨᱮᱫᱚ ᱥᱟᱱᱛᱟᱲ ᱜᱮ ᱢᱮᱱᱟᱜ ᱠᱚᱣᱟ᱾ ᱵᱤᱫᱤᱱ ᱫᱷᱚᱨᱚᱢ ᱡᱟᱦᱟᱸᱭ, ᱠᱟᱜᱚᱡᱽ ᱠᱚᱞᱚᱢ ᱨᱮᱫᱚ ᱥᱟᱱᱛᱟᱲ ᱜᱮ ᱢᱮᱱᱟᱜ ᱠᱚᱣᱟ᱾ ᱟᱨ ᱥᱟᱨᱱᱟ ᱨᱮᱱ ᱦᱚᱸ ᱥᱟᱱᱛᱟᱲ ᱢᱮᱱᱟᱜ ᱠᱚᱣᱟ, ᱥᱟᱹᱨᱤ ᱨᱮᱱ ᱦᱚᱸ ᱥᱟᱱᱛᱟᱲ ᱢᱮᱱᱟᱜ ᱠᱚᱣᱟ᱾ ᱛᱟᱦᱞᱮ ᱠᱷᱟᱱ ᱥᱟᱨᱱᱟᱢ ᱢᱮᱱ ᱨᱮᱦᱚᱸ ᱢᱤᱫ ᱫᱤᱱᱮᱢ ᱨᱮᱡ ᱦᱚᱪᱚᱜᱼᱟ, ᱟᱹᱫᱤᱵᱟᱹᱥᱤᱢ ᱢᱮᱱ ᱞᱮ ᱨᱮᱦᱚᱸ ᱢᱤᱫ ᱫᱤᱱ ᱟᱢ ᱥᱟᱱᱛᱟᱲ ᱴᱷᱮᱡ ᱠᱷᱚᱡ ᱫᱚ ᱮᱴᱟᱜ ᱟᱹᱫᱤᱵᱟᱹᱥᱤ ᱴᱷᱮᱡ ᱦᱚᱸ ᱪᱟᱞᱟᱣ ᱫᱟᱲᱮᱭᱟᱜᱼᱟ᱾ ᱟᱨ ᱮᱠᱮᱱ ᱥᱟᱱᱛᱟᱲᱮᱢ ᱢᱮᱱ ᱞᱮ ᱨᱮᱦᱚᱸ ᱪᱟᱞᱟᱣ ᱫᱟᱲᱮᱭᱟᱜᱼᱟ ᱮᱴᱟᱜ ᱦᱚᱲ ᱴᱷᱮᱱ᱾ ᱛᱟᱦᱞᱮ ᱠᱷᱟᱱ ᱡᱩᱫᱤ ᱥᱟᱨᱱᱟ ᱫᱷᱚᱨᱚᱢ ᱠᱚ ᱢᱮᱱ ᱠᱮᱭᱟ, ᱛᱟᱦᱞᱮ ᱥᱟᱱᱛᱟᱲ ᱫᱷᱚᱨᱚᱢ ᱦᱚᱸ, ᱥᱟᱨᱱᱟ ᱫᱷᱚᱨᱚᱢ ᱥᱟᱱᱛᱟᱲᱟᱜ ᱫᱷᱚᱨᱚᱢ ᱡᱩᱫᱤ ᱠᱚ ᱢᱮᱱ ᱠᱮᱭᱟ, ᱛᱟᱦᱞᱮ ᱮᱴᱟᱜ ᱟᱹᱫᱤᱵᱟᱹᱥᱤᱭᱟᱜ ᱟᱯᱚᱛᱛᱤ ᱨᱮᱭᱟᱜ ᱠᱟᱛᱷᱟ ᱵᱟᱝ ᱛᱟᱦᱮᱸᱱᱟ᱾ ᱢᱤᱫᱴᱤᱡ ᱢᱚᱡᱟᱨ ᱠᱟᱛᱷᱟ ᱧᱮᱞ ᱢᱮ, ᱦᱚᱞᱟ ᱧᱮᱞ ᱠᱮᱫ ᱛᱟᱢᱟ ᱢᱤᱫᱴᱤᱡ ᱵᱷᱤᱰᱤᱭᱳ᱾ ᱢᱤᱫᱴᱤᱡ ᱜᱚᱢᱠᱮ ᱱᱚᱝᱠᱟᱱ ᱠᱟᱛᱷᱟ ᱟᱢᱟᱜ ᱚᱱᱟ ᱵᱷᱤᱰᱤᱭᱳ ᱨᱮ ᱥᱟᱠᱠᱷᱟᱛᱠᱟᱨ ᱨᱮᱭ ᱞᱟᱹᱭ ᱟᱠᱟᱫᱼᱟ, ᱪᱚᱝ ᱛᱤᱦᱤᱧ ᱠᱤᱪᱷᱩᱧ ᱧᱮᱞ ᱠᱮᱫᱼᱟ ᱡᱮ ᱩᱱᱤ ᱡᱟᱦᱟᱸᱭ ᱜᱚᱡ ᱟᱠᱟᱱ ᱵᱮᱪᱟᱨᱟ, ᱟᱵᱚ ᱵᱮᱝᱜᱚᱞ ᱡᱷᱟᱲᱜᱨᱟᱢ ᱡᱮᱞᱟ ᱨᱮᱱ ᱜᱮ ᱠᱟᱹᱱᱤᱡ ᱛᱟᱦᱮᱸ ᱠᱟᱱᱟᱭ᱾ ᱞᱟᱹᱭᱮᱫᱟ ᱠᱚ ᱵᱤᱱᱟᱹ ᱪᱤᱠᱤᱛᱥᱟ ᱛᱮᱜᱮ ᱜᱚᱡ ᱟᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ, ᱫᱩᱠ ᱤᱧ ᱥᱚᱫᱚᱨᱮᱫᱟ᱾ ᱟᱨ ᱱᱩᱭ ᱜᱚᱰᱮᱛ ᱵᱟᱵᱟ ᱡᱟᱦᱟᱸ ᱛᱤᱦᱤᱧ ᱡᱟᱦᱟᱸᱭ ᱮᱢᱟᱫ ᱢᱮᱭᱟ ᱥᱟᱠᱠᱷᱟᱛᱠᱟᱨ, ᱡᱟᱦᱟᱸᱧ ᱟᱸᱡᱚᱢ ᱠᱮᱫ ᱛᱟᱭᱟ, ᱢᱮᱱᱫᱟᱭ ᱛᱟᱦᱮᱸ ᱠᱚ ᱛᱟᱦᱮᱸ ᱠᱟᱱᱟ, ᱵᱩᱨᱩ ᱪᱚᱴ ᱨᱮᱫᱚ ᱵᱟᱠᱚ ᱛᱟᱦᱮᱸ ᱠᱟᱱᱟ᱾ ᱪᱮᱫ ᱪᱤᱠᱟᱹᱣ ᱠᱟᱱᱟ ᱵᱟᱝ ᱪᱤᱠᱟᱹᱣ ᱠᱟᱱᱟ, ᱚᱱᱟ ᱫᱚ ᱵᱟᱝ ᱠᱚ ᱵᱟᱲᱟᱭ ᱟᱠᱟᱫᱼᱟ ᱱᱩᱠᱩ ᱫᱚ᱾ ᱱᱩᱠᱩ ᱴᱷᱮᱡ ᱫᱚ ᱠᱷᱚᱵᱚᱨ ᱵᱟᱝ ᱥᱮᱴᱮᱨ ᱟᱠᱟᱱᱟ᱾ ᱱᱩᱠᱩ ᱫᱚ ᱚᱱᱠᱟ ᱠᱚ ᱞᱟᱹᱭ ᱠᱮᱫᱟ, ᱞᱟᱹᱭ ᱠᱮᱫᱟᱭ᱾ ᱛᱟᱦᱞᱮ ᱚᱱᱟ ᱨᱮᱭᱟᱜ ᱠᱷᱚᱛᱤ ᱯᱩᱨᱚᱱ ᱫᱚ ᱛᱟᱦᱞᱮ ᱮᱢᱚᱜ ᱨᱮᱭᱟᱜ ᱠᱚ ᱵᱟᱝᱢᱟ ᱠᱚ ᱪᱮᱥᱴᱟᱭᱮᱫᱟ᱾ ᱟᱫᱚ ᱮᱢᱚᱜ ᱨᱮᱭᱟᱜ ᱠᱚ ᱪᱮᱥᱴᱟᱭᱮᱫ ᱠᱷᱟᱱ ᱫᱚ ᱪᱮᱫ ᱮ ᱢᱮᱱ ᱠᱮᱫᱟ? ᱡᱮ ᱯᱨᱚᱥᱟᱥᱚᱱ ᱞᱮᱵᱮᱞ ᱨᱮ, ᱥᱚᱨᱠᱟᱨ ᱞᱮᱵᱮᱞ ᱨᱮᱠᱚ ᱠᱷᱚᱡᱚᱜ ᱠᱟᱱᱟ, ᱚᱱᱟ ᱨᱮᱭᱟᱜ ᱠᱷᱚᱛᱤ ᱯᱩᱨᱚᱱ ᱩᱱᱤ ᱮᱢᱟᱭ ᱢᱟᱵᱚᱱ, ᱠᱚᱢᱤᱴᱤ ᱠᱷᱚᱱᱟᱝ ᱫᱚ ᱵᱟᱝ, ᱥᱚᱨᱠᱟᱨ ᱛᱚᱨᱚᱯ ᱠᱷᱚᱱ᱾ ᱧᱮᱞ ᱢᱮ, ᱪᱮᱫ ᱞᱮᱠᱟ ᱵᱷᱟᱹᱜᱤ ᱨᱟᱥᱛᱟ? ᱥᱚᱨᱠᱟᱨ ᱠᱷᱚᱱ ᱚᱱᱩᱫᱟᱱ ᱦᱟᱛᱟᱣ ᱮᱫᱟ, ᱥᱚᱨᱠᱟᱨ ᱠᱷᱚᱱ ᱥᱚᱝᱥᱠᱟᱨᱚᱜ ᱠᱟᱱᱟ᱾ ᱚᱸᱰᱮ ᱫᱚ ᱟᱢ ᱦᱟᱱᱟ ᱫᱷᱚᱨᱚᱢ ᱠᱟᱱᱟᱢ, ᱱᱟᱣᱟ ᱫᱷᱚᱨᱚᱢ ᱠᱟᱱᱟᱢ, ᱚᱦᱚᱢ ᱞᱟᱹᱭ ᱠᱮᱭᱟ᱾ ᱥᱚᱨᱠᱟᱨᱟᱜ ᱠᱟᱱᱟ᱾ ᱛᱟᱦᱞᱮ ᱠᱷᱟᱱ ᱨᱮᱡ ᱦᱚᱪᱚ ᱨᱮᱭᱟᱜ ᱢᱤᱫᱴᱤᱡ ᱮᱠᱫᱚᱢ ᱥᱚᱦᱚᱡ ᱨᱟᱥᱛᱟ ᱢᱮᱱᱟᱜᱼᱟ᱾ ᱨᱮᱡ ᱦᱚᱪᱚᱜ ᱜᱮᱭᱟ ᱵᱚᱱ ᱦᱟᱸᱜ ᱢᱤᱫ ᱫᱤᱱ ᱱᱚᱝᱠᱟ ᱱᱚᱝᱠᱟ ᱛᱮᱫᱚ, ᱤᱧᱟᱹᱜ ᱡᱟᱦᱟᱸ ᱚᱱᱩᱢᱟᱱ᱾ ᱱᱚᱣᱟ ᱥᱟᱶᱛᱮ ᱢᱤᱫᱴᱤᱡ ᱩᱫᱟᱦᱚᱨᱚᱱ, ᱪᱮᱫᱟᱜ ᱱᱚᱣᱟ ᱠᱟᱛᱷᱟ ᱫᱚᱧ ᱢᱮᱱᱫᱟ ᱡᱮ ᱵᱚᱱ ᱨᱮᱡ ᱦᱚᱪᱚᱜ ᱜᱮᱭᱟ ᱦᱟᱸᱜ᱾ ᱩᱲᱤᱥᱥᱟ ᱡᱟᱝ ᱵᱟᱦᱟ ᱠᱚ ᱵᱚᱦᱮᱞᱟ, ᱚᱸᱰᱮ ᱥᱚᱨᱠᱟᱨ ᱛᱚᱨᱚᱯ ᱠᱷᱚᱱ 15 ᱞᱟᱠᱷ ᱴᱟᱠᱟ ᱥᱮᱝᱥᱮᱱ ᱟᱠᱟᱱᱟ ᱚᱱᱟ ᱜᱷᱟᱴ ᱛᱮᱭᱟᱨ ᱞᱟᱹᱜᱤᱫ ᱛᱮ, ᱥᱟᱡᱟᱣ ᱞᱟᱹᱜᱤᱫ ᱛᱮ᱾ ᱟᱫᱚ ᱩᱱᱫᱤᱱ ᱠᱷᱚᱡ ᱫᱚ ᱦᱟᱺᱰᱤ ᱪᱚᱰᱚᱨ, ᱥᱟᱨᱱᱟ ᱵᱟᱞᱟ, ᱡᱟᱝ ᱵᱟᱦᱟ ᱠᱚ ᱵᱚᱦᱮᱞ ᱟᱹᱜᱩ ᱟᱠᱟᱫᱼᱟ᱾ ᱟᱨ ᱢᱤᱫ ᱫᱤᱱ ᱫᱚ ᱫᱟᱜ ᱪᱚᱰᱚᱨ, ᱥᱟᱨᱱᱟ ᱵᱟᱦᱟ, ᱥᱟᱨᱱᱟ ᱵᱟᱞᱟ ᱫᱟᱜ ᱮᱱᱟ, ᱡᱟᱝ ᱵᱟᱦᱟ ᱠᱚ ᱵᱚᱦᱮᱞ ᱠᱮᱫᱼᱟ᱾ ᱟᱹᱨᱩ ᱯᱷᱮᱨᱟᱣ ᱠᱮᱫᱼᱟ ᱟᱨᱚ ᱫᱚᱥᱨᱟ ᱛᱮ ᱦᱟᱺᱰᱤ ᱪᱚᱰᱚᱨ ᱠᱚ ᱞᱟᱹᱜᱤᱫ᱾ ᱟᱫᱚ ᱛᱚᱛᱠᱷᱚᱱᱟᱛ ᱤᱧ ᱯᱷᱳᱱ ᱟᱫᱮᱭᱟᱹᱧ ᱢᱤᱫᱴᱤᱡ ᱤᱭᱩᱴᱤᱭᱩᱵᱟᱨ ᱩᱲᱤᱥᱥᱟ ᱨᱮᱱ ᱜᱮ᱾ ᱟᱫᱚᱭ ᱢᱮᱱᱫᱟ, ᱩᱱᱤ ᱞᱟᱭᱤᱵᱷ ᱞᱮᱫᱼᱟ ᱟᱨᱠᱤ, ᱚᱱᱟ ᱦᱚᱛᱮᱡ ᱛᱮ ᱩᱱᱤᱜᱤᱧ ᱯᱷᱳᱱ ᱟᱫᱮ ᱛᱟᱦᱮᱱᱟ, ᱵᱤᱠᱨᱚᱢ ᱴᱩᱰᱩ, ᱵᱤᱴᱤ ᱰᱤᱡᱤᱴᱟᱞ, ᱱᱩᱜᱼᱩ ᱱᱩᱭ᱾ ᱢᱮᱛᱟᱭ ᱠᱟᱹᱱᱟᱹᱧ, ᱟᱢᱮᱢ ᱩᱫᱩᱜ ᱠᱮᱫ ᱥᱚᱨᱠᱟᱨ ᱠᱷᱚᱡ ᱴᱟᱠᱟ ᱦᱮᱡ ᱟᱠᱟᱱᱟ, ᱥᱚᱨᱠᱟᱨ ᱴᱷᱮᱡ ᱫᱚ ᱚᱠᱟ ᱢᱮᱱ ᱠᱟᱛᱮ ᱯᱮ ᱟᱯᱮ ᱯᱮ ᱠᱷᱚᱡ ᱟᱠᱟᱫᱟ ᱴᱟᱠᱟ? ᱥᱟᱨᱱᱟ ᱫᱷᱚᱨᱚᱢ ᱥᱮ ᱥᱟᱱᱛᱟᱲ ᱞᱟᱹᱜᱤᱫ? ᱥᱮ ᱚᱠᱚᱭᱟᱜ ᱡᱟᱝ ᱵᱟᱦᱟ ᱵᱚᱦᱮᱞ ᱜᱷᱟᱴ ᱞᱟᱹᱜᱤᱫ ᱱᱚᱣᱟ ᱚᱱᱩᱫᱟᱱ ᱫᱚ ᱠᱷᱚᱡᱚᱜ ᱠᱟᱱᱟ? ᱟᱫᱚᱭ ᱢᱮᱱᱫᱟ, ᱤᱧ ᱫᱚ ᱚᱦᱚᱧ ᱞᱟᱹᱭ ᱠᱮᱭᱟ᱾ ᱟᱫᱚᱧ ᱢᱮᱱᱫᱟ, ᱟᱯᱮ ᱢᱟ ᱥᱟᱨᱱᱟ ᱫᱷᱚᱨᱚᱢ ᱯᱮ ᱢᱟᱱᱟᱣ, ᱟᱫᱚ ᱛᱟᱦᱚᱞᱮ ᱠᱷᱟᱱ ᱫᱟᱜ ᱪᱚᱰᱚᱨ ᱥᱟᱨᱱᱟ ᱦᱚᱸᱠᱚ ᱢᱮᱱᱫᱟ ᱥᱟᱨᱱᱟ ᱠᱟᱱᱟᱞᱮ, ᱦᱟᱺᱰᱤ ᱪᱚᱰᱚᱨ ᱥᱟᱱᱛᱟᱲ ᱦᱚᱸᱯᱮ ᱢᱮᱱᱮᱫᱟ ᱥᱟᱨᱱᱟ ᱠᱟᱱᱟᱞᱮ᱾ ᱚᱱᱟ ᱦᱚᱛᱮᱡ ᱛᱮ ᱦᱟᱺᱰᱤ ᱪᱚᱰᱚᱨ ᱠᱚᱠᱚ ᱡᱟᱝ ᱵᱟᱦᱟ ᱠᱚ ᱵᱚᱦᱮᱞ, ᱫᱟᱜ ᱪᱚᱰᱚᱨ ᱥᱟᱨᱱᱟ ᱠᱚ ᱡᱟᱝ ᱵᱟᱦᱟ ᱠᱚ ᱵᱚᱦᱮᱞ ᱠᱮᱫ ᱛᱮ ᱵᱟᱝᱢᱟ ᱵᱟᱹᱲᱤᱡ ᱮᱱ ᱛᱟᱯᱮᱭᱟ, ᱚᱱᱟ ᱛᱮᱯᱮ ᱟᱹᱨᱩ ᱯᱷᱮᱨᱟᱣ ᱠᱮᱫᱟ᱾ ᱜᱟᱯᱟ ᱦᱤᱞᱳᱜ ᱫᱚ ᱢᱩᱱᱰᱟ, ᱳᱨᱟᱝ, ᱠᱷᱟᱲᱭᱟ, ᱞᱟᱲᱠᱟ, ᱦᱳ ᱮᱢᱟᱱ ᱠᱚᱠᱚ ᱦᱮᱡ ᱞᱮᱱᱠᱷᱟᱱ ᱮᱱ ᱦᱤᱞᱳᱜ ᱫᱚ ᱪᱮᱫ ᱯᱮ ᱢᱮᱛᱟ ᱠᱚᱣᱟ? ᱛᱤᱱ ᱵᱟᱨ ᱯᱮ ᱟᱹᱨᱩ ᱥᱩᱫᱷᱟᱹᱨᱟ, ᱛᱤᱱ ᱵᱟᱨ ᱯᱮ ᱟᱹᱨᱩ ᱯᱷᱮᱨᱟᱣᱟ? ᱠᱟᱨᱚᱱ ᱟᱯᱮ ᱫᱚ ᱥᱟᱨᱱᱟ ᱧᱩᱛᱩᱢ ᱛᱮ ᱞᱳᱱ ᱯᱮ ᱦᱟᱛᱟᱣ ᱟᱠᱟᱫ ᱫᱚ ᱜᱚ, ᱥᱟᱨᱱᱟ ᱜᱷᱟᱴ ᱦᱩᱭᱩᱜᱼᱟ, ᱥᱟᱨᱱᱟ ᱠᱚᱣᱟᱜ ᱡᱟᱝ ᱵᱟᱦᱟ ᱜᱷᱟᱴ ᱵᱚᱦᱮᱞ ᱦᱩᱭᱩᱜ ᱠᱟᱱᱟ᱾ ᱛᱟᱦᱞᱮ ᱱᱚᱝᱠᱟ ᱠᱟᱛᱮ ᱞᱩᱜᱩ ᱵᱩᱨᱩ ᱦᱚᱸᱵᱚᱱ ᱮᱲᱮ ᱦᱚᱪᱚᱜ ᱨᱮᱭᱟᱜ ᱠᱟᱛᱷᱟ ᱠᱟᱱᱟ᱾ ᱱᱚᱜᱼᱚᱭ ᱱᱩᱠᱩ ᱡᱮᱢᱚᱱ ᱩᱲᱤᱥᱥᱟ ᱨᱮ ᱚᱱᱟ ᱮᱠᱟᱞ, ᱥᱤᱛᱩᱞᱟᱞ ᱜᱚᱝᱠᱮ, ᱟᱨ ᱢᱤᱫ ᱜᱚᱝᱠᱮ ᱞᱟᱹᱭᱮᱫ ᱛᱟᱦᱮᱱᱮ, ᱡᱟᱦᱟᱸ ᱫᱚ ᱥᱩᱱᱫᱚᱨ ᱜᱚᱝᱠᱮ, ᱩᱱᱤ ᱞᱟᱹᱞᱟᱹᱭ ᱠᱟᱱ ᱛᱟᱦᱮᱱᱟ, ᱞᱩᱜᱩ ᱵᱟᱵᱟ ᱟᱨ ᱞᱩᱜᱩ ᱟᱭᱳ ᱫᱚ ᱫᱷᱚᱨᱚᱢ ᱜᱩᱨᱩ ᱠᱟᱱᱟ ᱠᱤᱱ᱾ ᱪᱮᱫ ᱮᱢ ᱞᱟᱹᱭᱟ? ᱟᱪᱪᱷᱟ, ᱫᱷᱚᱨᱚᱢ ᱜᱩᱨᱩ ᱡᱩᱫᱤ ᱠᱟᱱᱟ ᱠᱤᱱ, ᱩᱱᱠᱤᱱ ᱦᱚᱸ ᱡᱟᱦᱟᱸᱭ ᱨᱮᱱ ᱵᱟᱝ ᱡᱟᱦᱟᱸᱭ ᱨᱮᱱ ᱪᱮᱞᱟ ᱠᱟᱱᱟ ᱠᱤᱱ᱾ ᱛᱟᱦᱞᱮ ᱩᱱᱠᱤᱱ ᱨᱮᱱ